ᱮᱸᱫᱟ ᱯᱚᱸᱫᱟ, ᱪᱮᱫ ᱦᱚᱸ ᱵᱟᱭ ᱵᱮᱞᱮᱫ ᱠᱟᱱ, ᱪᱮᱫ ᱮᱢ ᱫᱩᱲᱩᱵᱼᱟ? ᱟᱫᱚ ᱭᱟ ᱦᱟᱱᱦᱟᱨ ᱢᱮ ᱠᱟᱱᱟ, ᱤᱧ ᱦᱚᱸ ᱟᱹᱜᱩᱭ ᱵᱟ᱾ ᱟᱨ ᱟᱢ ᱭᱟ? ᱟᱫᱚ ᱫᱩᱲᱩᱵ ᱭᱟ᱾ ᱟᱨ ᱫᱩᱲᱩᱵ ᱢᱮᱥᱮ ᱟᱢ ᱭᱟ᱾ ᱟᱨ ᱭᱟ, ᱴᱷᱤᱠ ᱜᱮᱭᱟ ᱥᱮ᱾ ᱫᱩᱲᱩᱵ ᱢᱮ, ᱤᱧ ᱫᱩᱲᱩᱵ ᱠᱟᱱᱟ᱾ ᱦᱮᱸ ᱢᱟ᱾ ᱟᱭᱰᱤᱭᱟ᱾ ᱢᱟ ᱡᱟ ᱚᱲᱟᱜ ᱥᱮᱫ ᱡᱤᱣ ᱠᱚ ᱞᱟᱹᱭᱚᱜ ᱵᱮᱱ᱾ ᱵᱩᱜᱮ ᱡᱩᱫᱟᱹ ᱠᱩᱞᱤ ᱟᱠᱟᱫ ᱢᱮ, ᱞᱟᱹᱭᱟᱭ ᱢᱮᱥᱮ᱾ ᱦᱮᱸ, ᱟᱫᱚ ᱞᱟᱹᱭᱟ᱾ ᱦᱮᱸ, ᱟᱞᱮ ᱫᱚ ᱚᱲᱟᱜ ᱥᱮᱫ ᱫᱚᱞᱮ ᱴᱷᱤᱠ ᱦᱟᱛᱟᱲ ᱜᱮᱭᱟ ᱵᱟᱨᱥᱤᱧ ᱜᱟᱱ ᱫᱚ᱾ ᱟᱫᱚ ᱚᱱᱠᱟ ᱜᱮ ᱨᱩᱣᱟᱹ ᱦᱟᱹᱥᱩ ᱢᱟ ᱞᱟᱜᱟᱣ ᱜᱮ ᱛᱟᱦᱮᱱ, ᱟᱵᱮᱱ ᱦᱚᱸᱵᱮᱱ ᱵᱟᱲᱟᱭ ᱜᱮ᱾ ᱟᱨ ᱦᱤᱡᱩᱜ ᱠᱟᱱ ᱛᱟᱦᱮᱱ ᱞᱤᱧ ᱢᱟ ᱮᱠᱫᱚᱢ ᱦᱟᱲᱟᱜ ᱧᱩᱨ ᱮᱱ ᱞᱤᱧ ᱚᱸᱰᱮ ᱜᱮ᱾ ᱟᱢᱟᱜ ᱨᱟᱢᱟᱭᱚᱱ ᱜᱮ ᱪᱟᱹᱞᱩ ᱠᱟᱜ ᱢᱮ ᱮᱠᱫᱚᱢ᱾ ᱦᱮᱸ, ᱟᱞᱮ ᱫᱚᱞᱮ ᱴᱷᱤᱠ ᱜᱮᱭᱟ᱾ ᱟᱵᱮᱱ ᱜᱮ ᱞᱟᱹᱭ ᱵᱮᱱ ᱪᱮᱫ ᱞᱮᱠᱟ ᱦᱮᱱᱟᱜ ᱯᱮᱭᱟ? ᱦᱮᱸ, ᱟᱞᱮ ᱦᱚᱸ ᱵᱮᱥ ᱫᱚᱞᱮ ᱵᱮᱥ ᱜᱮᱭᱟ᱾ ᱮ ᱵᱤᱴᱤ, ᱵᱤᱴᱤ, ᱢᱟ ᱥᱟᱸᱜᱟᱛ ᱠᱚᱲᱟ ᱛᱟᱹᱠᱤᱱ ᱮᱢᱟᱣ ᱠᱤᱱ ᱢᱮ, ᱯᱟᱥᱮᱡ ᱠᱤᱱ ᱧᱩᱭ ᱠᱷᱟᱡ᱾ ᱤᱧ ᱫᱚ ᱥᱟᱸᱜᱟᱛ ᱧᱩᱭ ᱜᱮᱭᱟ ᱯᱮ? ᱵᱟᱝ, ᱵᱟᱝ, ᱚᱱᱟ ᱠᱟᱛᱷᱟ ᱵᱟᱝ᱾ ᱟᱹᱜᱩᱭ ᱢᱮ᱾ ᱛᱤᱱ ᱨᱮᱦᱚᱸ ᱧᱩᱭ ᱜᱮ, ᱵᱟᱫᱱᱟᱢ ᱦᱚᱪᱚᱧᱟ ᱵᱟᱝ ᱱᱚᱰᱮ ᱫᱚ᱾ ᱦᱟᱹᱨ ᱭᱟ, ᱤᱱᱟᱹᱜ ᱫᱚ ᱟᱫᱚ ᱵᱟᱢ ᱧᱩᱭᱟ? ᱤᱧᱟᱹᱜ ᱥᱚᱥᱩᱨᱟᱞ ᱨᱮᱢᱟ ᱮᱢ ᱦᱚᱸ ᱵᱟᱠᱚ ᱮᱢᱚᱜ, ᱵᱟᱹᱲᱤᱡ ᱠᱚᱧᱡᱩᱥ ᱜᱮᱭᱟ ᱠᱚ᱾ ᱦᱮᱸ ᱢᱟᱭᱟᱢ ᱢᱮᱱᱮᱫ ᱠᱷᱟᱱ, ᱟᱢ ᱠᱷᱟᱹᱛᱤᱨ ᱛᱮ ᱛᱮᱦᱮᱧ ᱤᱧ ᱵᱟᱫᱱᱟᱢᱚᱜ ᱠᱟᱱᱟ᱾ ᱦᱮᱸ, ᱫᱩ ᱟᱹᱜᱩᱭ ᱢᱮ, ᱫᱩ᱾ ᱫᱩ, ᱫᱩ᱾ ᱱᱮ ᱱᱚᱣᱟ ᱵᱤᱥᱠᱩᱴ᱾ ᱮ, ᱟᱹᱜᱩ ᱞᱟᱦᱟᱭ ᱢᱮ, ᱟᱹᱜᱩ ᱞᱟᱦᱟᱭ ᱢᱮ, ᱫᱩ᱾ ᱦᱮᱸ, ᱟᱪᱪᱷᱟᱧ ᱟᱹᱜᱩᱭᱮᱫᱟ᱾ ᱱᱮ, ᱡᱚᱢ ᱱᱟᱯᱚᱲ ᱢᱮ᱾ ᱦᱟᱱᱛᱮ ᱨᱮ ᱦᱟᱸᱜ ᱞᱤᱧ ᱧᱩᱭᱟ, ᱜᱤᱞᱟᱹᱥ ᱠᱚᱦᱚᱸ ᱚᱠᱚᱨ ᱵᱟᱢ ᱟᱹᱜᱩ ᱞᱮᱫ᱾ ᱤᱫᱤᱭ ᱫᱟ ᱵᱮᱱ ᱮᱠᱷᱮ ᱵᱚᱛᱚᱞ ᱫᱚ? ᱦᱮᱸ, ᱤᱫᱤᱭ ᱫᱟᱞᱤᱧ ᱵᱚᱛᱚᱞ ᱫᱚ, ᱟᱨ ᱜᱟᱯᱟ ᱦᱟᱸᱜ ᱞᱤᱧ ᱟᱹᱜᱩ ᱦᱚᱴᱚ ᱠᱟᱜᱼᱟ᱾ ᱫᱮᱞᱟ ᱵᱚᱱ᱾ ᱫᱮᱞᱟ ᱭᱟ, ᱧᱟᱢ ᱞᱮᱱᱠᱷᱟᱱ ᱪᱮᱫ ᱟᱢ ᱫᱚ ᱱᱚᱰᱮ ᱵᱮᱱ ᱫᱩᱲᱩᱵ ᱠᱟᱱᱟ? ᱤᱭᱟ, ᱱᱟᱢᱵᱟᱨ ᱠᱚᱭ ᱢᱮᱥᱮ ᱤᱧ ᱞᱟᱹᱜᱤᱫ᱾ ᱤᱧ ᱥᱟᱸᱜᱟᱛ ᱠᱩᱲᱤ ᱠᱟᱱ ᱠᱷᱟᱡ, ᱞᱟᱦᱟ ᱠᱷᱚᱡ ᱞᱤᱧ ᱜᱟᱞᱢᱟᱨᱟᱜ ᱠᱟᱱ ᱜᱮ, ᱱᱟᱢᱵᱟᱨ ᱮᱢᱟᱢ ᱠᱚ ᱵᱟᱝ?